ᱟᱹᱰᱤ ᱢᱟᱱᱚᱛᱟᱱ ᱜᱚᱜᱚ ᱟᱨ ᱵᱟᱵᱟ, ᱵᱚᱭᱦᱟ ᱢᱤᱥᱨᱟ ᱠᱚ, ᱢᱟᱨᱟᱝ ᱠᱚ ᱢᱟᱱᱚᱛ ᱡᱚᱦᱟᱨ, ᱦᱩᱰᱤᱧ ᱠᱚ ᱫᱩᱞᱟᱹᱲ ᱡᱚᱦᱟᱨ᱾ ᱟᱯᱮ ᱡᱚᱛᱚ ᱠᱚ ᱥᱟᱹᱜᱩᱱ ᱫᱟᱨᱟᱢ ᱟᱨ ᱫᱩᱞᱟᱹᱲ ᱯᱮᱨᱮᱡ ᱩᱨᱜᱩᱢ ᱡᱚᱦᱟᱨ᱾ ᱟᱨ ᱟᱞᱮ ᱥᱚᱢᱟᱡᱽ ᱥᱟᱶᱛᱟ ᱵᱟᱜᱽᱣᱟᱱ ᱪᱮᱱᱮᱞ ᱜᱨᱩᱯ ᱥᱮᱫ ᱠᱷᱚᱱ ᱱᱟᱣᱟ ᱵᱚᱪᱷᱚᱨ ᱡᱚᱛᱚ ᱠᱚᱜᱮ ᱡᱚᱦᱟᱨ, ᱡᱤᱥᱩ ᱢᱟᱨᱟᱝ ᱤᱥᱚᱨᱮ ᱵᱷᱚᱨ ᱯᱮ ᱢᱟ᱾ ᱱᱟᱣᱟ ᱵᱚᱪᱷᱚᱨ ᱵᱚᱱ ᱧᱮᱞ ᱛᱤᱭᱳᱜ ᱠᱮᱫ ᱛᱮ ᱱᱟᱣᱟ ᱵᱚᱪᱷᱚᱨ ᱨᱮᱭᱟᱜ ᱦᱟᱣ ᱵᱷᱟᱣ ᱤᱥᱚᱨᱮ ᱮᱢ ᱡᱩᱴᱤᱡ ᱠᱟᱣᱟᱫ ᱵᱚᱱᱟ ᱟᱨᱦᱚᱸ ᱱᱟᱣᱟ ᱠᱟᱨᱛᱮ, ᱚᱱᱟ ᱧᱩᱛᱩᱢ ᱛᱮ ᱤᱥᱚᱨᱟᱜ ᱟᱹᱰᱤ ᱢᱟᱨᱟᱝ ᱥᱟᱨᱦᱟᱣ ᱦᱩᱭ ᱠᱚᱜ ᱛᱟᱭ ᱢᱟ᱾ ᱟᱫᱚ ᱵᱚᱪᱷᱚᱨ ᱫᱚ ᱮᱦᱚᱵᱚᱜ ᱠᱟᱱᱟ 1 ᱡᱟᱱᱩᱣᱟᱨᱤ ᱨᱮ, ᱱᱟᱣᱟ ᱡᱤᱭᱚᱱ ᱫᱚ ᱮᱦᱚᱵᱚᱜ ᱠᱟᱱᱟ ᱢᱟᱹᱥᱤ ᱡᱤᱥᱩ ᱨᱮ᱾ ᱵᱚᱪᱷᱚᱨ ᱫᱚ ᱮᱦᱚᱵᱚᱜ ᱠᱟᱱᱟ 1 ᱡᱟᱱᱩᱣᱟᱨᱤ ᱨᱮ, ᱱᱟᱣᱟ ᱡᱤᱭᱚᱱ ᱫᱚ ᱮᱦᱚᱵᱚᱜ ᱠᱟᱱᱟ ᱢᱟᱹᱥᱤ ᱡᱤᱥᱩ ᱨᱮ᱾ ᱱᱚᱣᱟ ᱥᱟᱸᱫᱮᱥ ᱟᱵᱚ ᱫᱚ ᱛᱮᱦᱮᱧ ᱱᱚᱣᱟ ᱜᱟᱞᱢᱟᱨᱟᱣ ᱛᱟᱞᱟ ᱛᱮᱵᱚᱱ ᱟᱸᱡᱚᱢᱟ ᱥᱮᱵᱚᱱ ᱧᱮᱞᱟ᱾ ᱟᱨ ᱱᱚᱣᱟ ᱫᱚ ᱡᱚᱛᱚ ᱦᱚᱲ ᱵᱚᱱ ᱚᱨᱚᱢ ᱜᱮ ᱞᱮᱠᱟ, ᱢᱮᱛᱟᱜ ᱢᱮ, 2 ᱠᱚᱨᱤᱱᱛᱷᱤ 5 ᱪᱷᱟᱹᱴᱭᱟᱹᱨ 17 ᱠᱟᱹᱞᱤ ᱨᱮ ᱚᱞ ᱠᱟᱱᱟ, ᱢᱟᱹᱥᱤ ᱨᱮ ᱡᱟᱦᱟᱸᱭ ᱢᱮᱱᱟᱭ ᱠᱷᱟᱡ ᱩᱱᱤ ᱫᱚ ᱱᱟᱣᱟ ᱥᱤᱨᱡᱚᱱ ᱜᱮ᱾ ᱢᱟᱨᱮᱭᱟᱜ ᱠᱚᱫᱚ ᱯᱟᱨᱚᱢ ᱪᱟᱞᱟᱣ ᱠᱟᱱᱟ, ᱧᱮᱞ ᱢᱮ ᱥᱟᱱᱟᱢᱟᱜ ᱫᱚ ᱱᱟᱣᱟ ᱠᱟᱱᱟ᱾ ᱢᱟᱨᱮᱭᱟᱜ ᱠᱚᱫᱚ ᱯᱟᱨᱚᱢ ᱪᱟᱞᱟᱣ ᱮᱱᱟ, ᱢᱟᱨᱮᱭᱟᱜ ᱡᱤᱭᱚᱱ, ᱢᱟᱨᱮᱭᱟᱜ ᱦᱩᱫᱤᱥ ᱵᱤᱪᱟᱹᱨ ᱡᱚᱛᱚ ᱯᱟᱨᱚᱢ ᱪᱟᱞᱟᱣ ᱮᱱᱟ᱾ ᱟᱨ ᱚᱱᱟ ᱢᱟᱨᱮᱭᱟᱜ ᱡᱤᱭᱚᱱ ᱨᱮ ᱟᱹᱰᱤ ᱩᱛᱟᱹᱨ ᱮᱴᱠᱮᱴᱚᱬᱮ, ᱨᱳᱜᱽ ᱟᱡᱟᱨ, ᱢᱩᱦᱤᱢ ᱢᱩᱥᱠᱤᱞ, ᱦᱟᱨᱠᱮᱛ ᱥᱟᱥᱮᱛ, ᱴᱮᱱᱥᱚᱱ, ᱟᱹᱰᱤ ᱞᱮᱠᱟᱱᱟᱜ ᱛᱟᱦᱮᱸ ᱠᱟᱱᱟ, ᱡᱚᱛᱚ ᱯᱟᱨᱚᱢ ᱪᱟᱞᱟᱣ ᱮᱱᱟ᱾ ᱟᱨ ᱥᱤᱨᱡᱚᱱ ᱮᱱᱟ ᱛᱟᱭᱚᱢ ᱛᱮᱫᱚ ᱱᱟᱣᱟᱱᱟᱜ, ᱟᱵᱚᱣᱟᱜ ᱢᱚᱱ ᱵᱷᱤᱛᱨᱤ ᱨᱮ ᱢᱤᱫᱴᱮᱱ ᱱᱟᱣᱟ ᱥᱤᱨᱡᱚᱱ ᱧᱟᱢ ᱡᱩᱴᱤᱡ ᱮᱱᱟ᱾ ᱟᱨ ᱚᱱᱠᱟ ᱜᱮᱵᱚᱱ ᱧᱮᱞᱮᱫ ᱠᱟᱱᱟ ᱡᱮ ᱡᱮᱥᱟᱭᱟ ᱱᱚᱵᱤ 43 ᱦᱟᱹᱴᱤᱧ ᱨᱮᱭᱟᱜ 18-19 ᱠᱟᱹᱞᱤ ᱨᱮ ᱱᱚᱝᱠᱟ ᱚᱞ ᱠᱟᱱᱟ, ᱯᱟᱹᱦᱤᱞᱟᱜ ᱠᱚᱫᱚ ᱟᱞᱚᱯᱮ ᱫᱤᱥᱟᱹᱭᱟ, ᱥᱮᱫᱟᱭ ᱨᱮᱭᱟᱜ ᱠᱚᱫᱚ ᱟᱞᱚᱯᱮ ᱢᱚᱱᱮᱭᱟᱜᱼᱟ᱾ ᱤᱧ ᱫᱚ ᱠᱷᱟᱝᱠᱟ ᱨᱮ ᱢᱤᱫᱴᱮᱱ ᱜᱟᱰᱟ ᱫᱟᱜ ᱤᱧ ᱛᱮᱭᱟᱨ ᱮᱫᱟ ᱟᱨ ᱢᱤᱫᱴᱮᱱ ᱦᱚᱨ ᱟᱦᱟᱝᱠᱟᱨᱤᱧ ᱵᱮᱱᱟᱣᱟᱢ ᱠᱟᱱᱟ᱾ ᱛᱚᱵᱮ ᱱᱚᱰᱮ ᱵᱚᱱ ᱧᱮᱞᱮᱫ ᱠᱟᱱ ᱱᱚᱣᱟ ᱠᱟᱱᱟ, ᱦᱚᱨ ᱟᱵᱚ ᱞᱟᱹᱜᱤᱫ ᱡᱟᱹᱨᱩᱲᱟ᱾ ᱟᱵᱚ ᱦᱚᱨ ᱵᱮᱜᱚᱨ ᱛᱮ ᱵᱟᱵᱚᱱ ᱛᱟᱲᱟᱢ ᱫᱟᱲᱮᱭᱟᱜᱼᱟ᱾ ᱢᱮᱱᱠᱷᱟᱱ ᱥᱚᱥᱛᱚᱨ ᱫᱚᱭ ᱢᱮᱱᱮᱫ ᱠᱟᱱᱟ, ᱡᱮᱥᱟᱭᱟ ᱱᱚᱵᱤ ᱨᱮ ᱢᱮᱛᱟᱜ ᱢᱮ 43 ᱦᱟᱹᱴᱤᱧ ᱨᱮᱭᱟᱜ 18-19 ᱠᱟᱹᱞᱤ ᱨᱮ ᱡᱮ ᱦᱚᱨᱤᱧ ᱛᱮᱭᱟᱨᱟᱢᱟ ᱟᱨ ᱠᱷᱟᱝᱠᱟ ᱨᱮ ᱫᱟᱜ ᱜᱟᱰᱟ ᱜᱤᱧ ᱛᱮᱭᱟᱨᱟᱢᱟ᱾ ᱛᱚ ᱟᱵᱚ ᱞᱟᱹᱜᱤᱫ ᱟᱭᱢᱟ ᱞᱮᱠᱟᱱ ᱫᱟᱜ ᱨᱮᱭᱟᱜ ᱡᱟᱹᱨᱩᱲ ᱢᱮᱱᱟᱜ ᱛᱟᱵᱚᱱ ᱜᱮᱭᱟ᱾ ᱟᱵᱚᱣᱟᱜ ᱢᱚᱱ ᱴᱮᱴᱣᱟᱥ ᱠᱟᱱ ᱛᱟᱵᱚᱱ ᱱᱚᱣᱟ ᱢᱟᱨᱟᱣ ᱞᱟᱹᱜᱤᱫ, ᱛᱚᱵᱮ ᱫᱟᱜ ᱡᱟᱹᱨᱩᱲᱚᱜ ᱠᱟᱱᱟ᱾ ᱢᱮᱱᱠᱷᱟᱱ ᱯᱨᱚᱵᱷᱩ ᱤᱥᱚᱨ ᱫᱚ ᱟᱵᱚᱭᱮ ᱛᱮᱭᱟᱨ ᱟᱵᱚᱱ ᱠᱟᱱᱟ ᱱᱚᱣᱟ ᱱᱟᱣᱟ ᱵᱚᱪᱷᱚᱨ ᱨᱮ᱾ ᱟᱨ ᱛᱮᱥᱟᱨᱟᱜ ᱫᱚᱵᱚᱱ ᱧᱮᱞᱮᱫ ᱠᱟᱱᱟ, ᱯᱨᱚᱵᱷᱩ ᱫᱚ ᱪᱮᱫ ᱮ ᱢᱮᱱᱮᱫ ᱠᱟᱱ ᱫᱚ, 40 ᱦᱟᱹᱴᱤᱧ ᱨᱮ 31 ᱠᱟᱹᱞᱤ ᱨᱮ ᱚᱞ ᱟᱠᱟᱱ ᱞᱮᱠᱟ, ᱱᱚᱝᱠᱟ ᱚᱞ ᱠᱟᱱᱟ, ᱯᱨᱚᱵᱷᱩ ᱧᱮᱞ ᱦᱚᱦᱚᱨ ᱠᱟᱱ ᱠᱚᱫᱚ ᱱᱟᱣᱟ ᱫᱟᱲᱮ ᱠᱚ ᱧᱟᱢᱟ, ᱯᱟᱡᱷᱟᱲ ᱞᱮᱠᱟ ᱯᱷᱟᱹᱠᱲᱟᱹᱜ ᱛᱮᱠᱚ ᱪᱚᱴ ᱛᱮᱠᱚ ᱩᱰᱟᱹᱣ ᱨᱟᱠᱟᱵᱼᱟ, ᱛᱟᱲᱟᱢ ᱤᱫᱤᱭᱟᱠᱚ ᱵᱟᱠᱚ ᱞᱟᱸᱜᱟᱜᱼᱟ, ᱫᱟᱹᱲ ᱤᱫᱤᱭᱟᱠᱚ ᱵᱟᱠᱚ ᱛᱷᱟᱠᱟᱵᱼᱟ᱾ ᱛᱟᱲᱟᱢ ᱤᱫᱤᱭᱟᱠᱚ, ᱫᱟᱹᱲ ᱤᱫᱤᱭᱟᱠᱚ ᱵᱟᱠᱚ ᱛᱷᱟᱠᱟᱵᱼᱟ᱾ ᱟᱵᱚ ᱡᱚᱛᱚ ᱞᱮᱠᱟᱱ ᱠᱚᱢᱯᱤᱴᱤᱥᱚᱱ ᱫᱷᱟᱹᱨᱛᱤ ᱨᱮ ᱢᱮᱱᱟᱜ ᱛᱟᱵᱚᱱᱟ᱾ ᱢᱮᱛᱟᱜ ᱢᱮ ᱱᱚᱣᱟ ᱨᱮᱭᱟᱜ ᱡᱚᱥ ᱵᱚᱱ ᱢᱮᱱ ᱠᱮᱭᱟ, ᱟᱨ ᱛᱤᱨᱮ ᱱᱟᱣᱟ ᱟᱨᱚᱜ ᱠᱟᱱᱟ ᱵᱚᱱ, ᱱᱟᱣᱟ ᱫᱟᱲᱮ ᱵᱚᱱ ᱧᱟᱢ ᱠᱷᱟᱱ ᱜᱮ ᱟᱨ ᱢᱮᱛᱟᱜ ᱢᱮ ᱡᱟᱦᱟᱱᱟᱜ ᱛᱮᱵᱚᱱ, ᱡᱟᱦᱟᱱᱟᱜ ᱵᱚᱱ ᱪᱮᱠᱟ ᱫᱟᱲᱮᱭᱟᱜ ᱠᱟᱱᱟ᱾ ᱱᱟᱣᱟ ᱫᱟᱲᱮ ᱡᱩᱫᱤ ᱵᱟᱹᱱᱩᱜᱼᱟ, ᱛᱚᱵᱮ ᱟᱢ ᱵᱟᱢ ᱪᱮᱠᱟ ᱫᱟᱲᱮᱭᱟᱜᱼᱟ᱾ ᱛᱚ ᱱᱟᱣᱟ ᱫᱟᱲᱮ ᱵᱚᱱ ᱧᱟᱢᱟ ᱢᱮᱱᱛᱮ ᱥᱚᱥᱛᱚᱨ ᱫᱚᱭ ᱢᱮᱛᱟ ᱠᱟᱜ ᱵᱚᱱᱟ᱾ ᱯᱟᱡᱷᱟᱲ ᱫᱚ ᱟᱭᱟᱜ ᱯᱷᱟᱹᱠᱬᱟᱹᱜ ᱴᱷᱮᱴᱬᱮᱡ ᱞᱮᱱ ᱛᱟᱭ ᱨᱮ, ᱭᱟ ᱟᱭᱟᱜ ᱯᱷᱟᱹᱠᱬᱟᱹᱜ ᱠᱷᱟᱰᱭᱟ ᱞᱮᱱ ᱛᱟᱭ ᱠᱷᱟᱱᱮ, ᱚᱱᱟ ᱡᱚᱛᱚᱭ ᱪᱷᱟᱰᱟᱣᱟ ᱟᱨ ᱫᱷᱤᱨᱤ ᱰᱚᱸᱰᱷᱚᱨ ᱨᱮ ᱵᱚᱞᱚ ᱠᱟᱛᱮ ᱪᱷᱟᱰᱟᱣ ᱪᱟᱵᱟᱭᱟ ᱟᱨ ᱱᱟᱣᱟ ᱠᱟᱨᱛᱮ ᱟᱹᱣᱨᱤ ᱡᱟᱱᱟᱢ ᱛᱟᱭ ᱦᱟᱹᱵᱤᱡ ᱮ ᱩᱱᱤ ᱫᱚ ᱢᱮᱛᱟᱢ ᱚᱱᱟ ᱰᱚᱸᱰᱷᱚᱨ ᱨᱮᱭ ᱛᱟᱦᱮᱱᱟ᱾ ᱛᱤᱨᱮ ᱡᱟᱱᱟᱢ ᱩᱛᱟᱹᱭᱟ ᱟᱨ ᱛᱟᱭᱱᱚᱢ ᱛᱮᱫᱚ ᱩᱱᱤ ᱯᱷᱤᱨ ᱪᱮᱫ ᱞᱮᱠᱟᱭ ᱩᱰᱟᱹᱣ ᱫᱟᱲᱮᱭᱟᱜ ᱠᱟᱱ ᱛᱟᱦᱮᱸ ᱠᱟᱱᱟ, ᱪᱮᱫ ᱞᱮᱠᱟᱭ ᱱᱟᱞᱦᱟ ᱛᱩᱢᱟᱹᱞ ᱫᱟᱲᱮᱭᱟᱜ ᱠᱟᱱ ᱛᱟᱦᱮᱱᱟ, ᱪᱮᱫ ᱞᱮᱠᱟᱭ ᱡᱚᱢ ᱟᱹᱥᱩᱞ ᱫᱟᱲᱮᱭᱟᱜ ᱠᱟᱱ ᱛᱟᱦᱮᱱᱟ, ᱱᱚᱣᱟ ᱠᱚ ᱡᱚᱛᱚᱭ ᱫᱟᱲᱮᱭᱟᱜᱼᱟ᱾ ᱛᱚᱵᱮ ᱫᱩᱞᱟᱹᱲᱤᱭᱟᱹ ᱠᱚ ᱥᱮ ᱵᱚᱭᱦᱟ ᱢᱤᱥᱨᱟ ᱠᱚ, ᱜᱚ ᱵᱟᱵᱟ ᱠᱚ, ᱡᱮ ᱱᱚᱣᱟ ᱠᱟᱛᱷᱟᱭ ᱢᱮᱱ ᱠᱟᱱ ᱫᱚ, ᱱᱚᱣᱟ ᱟᱵᱚ ᱡᱤᱵᱚᱱ ᱨᱮ ᱚᱠᱟᱴᱟᱜ ᱢᱟᱨᱮ ᱠᱟᱱᱟ, ᱵᱟᱵᱚᱱ ᱪᱟᱞᱟᱣ ᱫᱟᱲᱮᱭᱟᱜ ᱠᱟᱱᱟ, ᱵᱟᱵᱚᱱ ᱵᱮᱨᱮᱫ ᱫᱟᱲᱮᱭᱟᱜ ᱠᱟᱱᱟ, ᱵᱟᱵᱚᱱ ᱩᱰᱟᱹᱣ ᱫᱟᱲᱮᱭᱟᱜ ᱠᱟᱱᱟ, ᱵᱟᱵᱚᱱ ᱱᱟᱞᱦᱟ ᱛᱩᱢᱟᱹᱞ ᱫᱟᱲᱮᱭᱟᱜ ᱠᱟᱱᱟ, ᱵᱟᱵᱚᱱ ᱟᱯᱟᱥᱩᱞ ᱫᱟᱲᱮᱭᱟᱜ ᱠᱟᱱᱟ, ᱡᱚᱛᱚ ᱞᱮᱠᱟᱱᱟᱜ ᱦᱩᱫᱤᱥ ᱵᱤᱪᱟᱹᱨ ᱟᱵᱚ ᱫᱚ ᱢᱟᱨᱮ ᱠᱟᱱᱛᱮ ᱟᱵᱚ ᱫᱚ ᱢᱮᱛᱟᱜ ᱢᱮ ᱵᱚᱱ ᱠᱩᱨᱩᱢᱩᱴᱩᱭ ᱞᱮᱠᱷᱟᱡ ᱫᱚ ᱚᱱᱟ ᱫᱚ ᱵᱷᱟᱸᱜᱚᱲᱚᱜ ᱠᱟᱱ ᱛᱟᱵᱚᱱᱟ᱾ ᱮᱱᱛᱮ ᱚᱱᱟ ᱫᱚ ᱟᱵᱚᱨᱮ ᱪᱷᱟᱢᱛᱟ ᱵᱟᱹᱱᱩᱜ ᱛᱟᱵᱚᱱᱟ, ᱢᱮᱱᱠᱷᱟᱱ ᱱᱟᱣᱟ ᱟᱨᱚᱭ ᱢᱮᱱᱫᱟ, ᱱᱟᱣᱟ ᱤᱞᱤᱧ ᱡᱟᱱᱟᱢ ᱦᱚᱪᱚ ᱟᱢᱟ ᱟᱨ ᱱᱟᱣᱟ ᱫᱟᱲᱮ ᱦᱚᱲᱢᱚ ᱨᱮ ᱚᱨᱡᱟᱧ ᱮᱢᱟᱢᱟ, ᱱᱟᱣᱟ ᱦᱩᱫᱤᱥ ᱵᱤᱪᱟᱹᱨ ᱠᱤᱱ ᱡᱟᱱᱟᱢ ᱦᱚᱪᱚᱭᱟ ᱥᱚᱥᱛᱚᱨ ᱨᱮ ᱢᱮᱱᱫᱟ᱾ ᱛᱚᱵᱮ ᱫᱚ ᱯᱨᱚᱵᱷᱩ ᱤᱥᱚᱨ ᱱᱚᱣᱟ ᱞᱮᱠᱟ ᱟᱵᱚ ᱥᱟᱶᱛᱮ, ᱢᱮᱛᱟᱜ ᱢᱮ ᱱᱟᱣᱟ ᱵᱚᱪᱷᱚᱨ ᱨᱮ ᱦᱚᱨᱮ ᱛᱮᱭᱟᱨ ᱟᱵᱚᱱ ᱠᱟᱱᱟ᱾ ᱛᱚᱵᱮ ᱫᱚᱥᱟᱨ ᱥᱮᱱᱟᱜ ᱥᱤᱠᱷᱟᱹᱣᱱᱟ, ᱭᱟᱱᱤ ᱠᱤ ᱱᱟᱣᱟ ᱵᱚᱪᱷᱚᱨ ᱨᱮ ᱯᱨᱚᱵᱷᱩ ᱡᱤᱥᱩ ᱢᱟᱹᱥᱤᱭᱟᱜ ᱜᱚᱜ ᱠᱟᱛᱷᱟ ᱥᱮ ᱯᱨᱚᱵᱷᱩ ᱤᱥᱚᱨᱟᱜ ᱜᱚᱜ ᱠᱟᱛᱷᱟ ᱟᱵᱚ ᱥᱟᱶᱛᱮ ᱯᱩᱱᱭᱟ ᱜᱚᱴᱮᱡ ᱫᱚᱦᱚᱭᱮ ᱢᱮᱱ ᱡᱚᱝ ᱠᱟᱱᱟ᱾ ᱛᱚᱵᱮ ᱯᱩᱱᱭᱟ ᱜᱚᱴᱮᱡ ᱠᱟᱛᱷᱟ ᱫᱮᱞᱟ ᱵᱚᱱ ᱧᱮᱞᱮᱫ ᱠᱟᱱᱟ᱾ ᱱᱚᱣᱟ ᱫᱚ ᱡᱮᱨᱮᱢᱤᱭᱟ 29 ᱦᱟᱹᱴᱤᱧ ᱨᱮᱭᱟᱜ 11 ᱠᱟᱹᱞᱤ᱾ ᱱᱚᱣᱟ ᱫᱚᱵᱚᱱ ᱯᱟᱲᱦᱟᱣ ᱟᱠᱟᱫᱼᱟ, ᱟᱵᱚᱱ ᱠᱟᱱᱟ ᱡᱮᱨᱮᱢᱤᱭᱟ ᱢᱮᱛᱟᱜ ᱢᱮ 29 ᱦᱟᱹᱴᱤᱧ ᱨᱮ 11 ᱠᱟᱹᱞᱤ᱾ ᱱᱚᱝᱠᱟ ᱵᱚᱱ ᱯᱟᱲᱦᱟᱣ ᱮᱫᱟ, ᱟᱯᱮ ᱞᱟᱹᱜᱤᱫ ᱢᱮᱱᱟᱜ ᱛᱤᱧ ᱢᱚᱱᱮ ᱡᱚᱝᱟᱜ ᱠᱚᱫᱚ ᱤᱧ ᱜᱤᱧ ᱵᱟᱰᱟᱭᱟ, ᱯᱨᱚᱵᱷᱩᱭ ᱢᱮᱱ ᱮᱫᱟ, ᱥᱩᱞᱩᱠ ᱨᱮᱭᱟᱜ ᱢᱩᱫᱤᱥ ᱡᱚᱝᱟᱜ ᱠᱚᱜᱮ ᱟᱨ ᱵᱟᱹᱲᱤᱡᱟᱜ ᱨᱮᱭᱟᱜ ᱫᱚ ᱵᱟᱝ, ᱟᱹᱠᱷᱤᱨ ᱫᱟᱹᱢᱤ ᱟᱨ ᱟᱸᱥ ᱮᱢᱟ ᱯᱮ ᱞᱟᱹᱜᱤᱫ ᱜᱮ, ᱟᱹᱠᱷᱤᱨ ᱫᱟᱹᱢᱤ ᱟᱨ ᱟᱸᱥ ᱮᱢᱟ ᱯᱮ ᱞᱟᱹᱜᱤᱫ ᱜᱮ᱾ ᱟᱵᱚ ᱫᱚ ᱵᱮᱼᱟᱸᱥ ᱟᱠᱟᱱᱟ ᱵᱚᱱ᱾ ᱟᱵᱚ ᱫᱚ ᱦᱩᱭ ᱫᱟᱲᱮᱭᱟᱜᱼᱟ ᱠᱩᱨᱩᱢᱩᱴᱩ ᱠᱟᱫᱟ ᱵᱚᱱ, ᱢᱮᱱᱠᱷᱟᱱ ᱵᱚᱱ ᱯᱷᱮᱞ ᱟᱠᱟᱱᱟ᱾ ᱥᱮ ᱦᱩᱭ ᱫᱟᱲᱮᱭᱟᱜᱼᱟ ᱢᱮᱴᱨᱤᱠ ᱚᱞ ᱨᱮ, ᱯᱟᱲᱦᱟᱣ ᱟᱹᱠᱤᱞ ᱠᱞᱟᱥ ᱨᱮᱭᱟᱜ ᱚᱞᱚᱜ ᱨᱮ ᱟᱵᱚ ᱫᱚᱵᱚᱱ ᱚᱱᱟ ᱟᱭᱢᱟ ᱨᱮᱵᱚᱱ ᱯᱷᱮᱞ ᱟᱠᱟᱱᱟ, ᱚᱱᱟ ᱛᱮᱵᱚᱱ ᱟᱸᱥ ᱪᱷᱩᱴᱟᱹᱣ ᱮᱱᱟ᱾ ᱦᱩᱭ ᱫᱟᱲᱮᱭᱟᱜᱼᱟ ᱵᱤᱡᱽᱱᱮᱥ ᱵᱮᱯᱟᱨ ᱨᱮ, ᱚᱱᱟ ᱨᱮᱵᱚᱱ ᱟᱸᱥ ᱪᱷᱩᱴᱟᱹᱣ ᱮᱱᱟ, ᱠᱚᱢᱯᱤᱴᱤᱥᱚᱱ ᱨᱮ, ᱱᱚᱠᱨᱤ ᱪᱟᱹᱠᱨᱤ ᱧᱟᱢᱟ ᱢᱮᱱᱛᱮ ᱫᱟᱹᱲ ᱫᱷᱩᱯ ᱨᱮ ᱮᱢᱟᱱ ᱛᱮᱱᱟᱜ ᱨᱮ, ᱟᱨ ᱟᱵᱚ ᱫᱚ ᱚᱱᱟ ᱨᱮ ᱵᱟᱝ ᱵᱚᱱ ᱫᱟᱲᱮᱭᱟᱫᱟ, ᱟᱸᱥ ᱪᱷᱩᱴᱟᱹᱣ ᱮᱱᱟ ᱵᱚᱱ᱾ ᱢᱮᱱᱠᱷᱟᱱ ᱥᱚᱥᱛᱚᱨ ᱢᱮᱱᱫᱟ, ᱤᱧ ᱜᱤᱧ ᱵᱟᱲᱟᱭᱟ, ᱚᱱᱟ ᱨᱮᱭᱟᱜ ᱦᱩᱫᱤᱥ ᱵᱤᱪᱟᱹᱨ ᱠᱚᱫᱚ ᱤᱧ ᱜᱤᱧ ᱵᱟᱲᱟᱭᱟ, ᱟᱹᱠᱷᱤᱨ ᱫᱟᱹᱢᱤᱧ ᱮᱢᱟ ᱯᱮᱭᱟ᱾ ᱮᱱᱛᱮ ᱟᱢᱟᱜ ᱵᱷᱚᱨᱥᱟ ᱫᱚ ᱟᱨ ᱟᱢᱟᱜ ᱟᱸᱥ ᱫᱚ ᱵᱟᱹᱧ ᱟᱹᱣᱲᱤᱭᱟᱜ ᱛᱟᱢᱟ, ᱟᱢ ᱫᱚ ᱡᱟᱹᱨᱩᱲᱤᱧ ᱛᱚᱵᱮ ᱯᱟᱹᱦᱤᱞᱟᱜ ᱜᱚᱜ ᱠᱟᱛᱷᱟ ᱱᱚᱝᱠᱟ ᱞᱮᱠᱟ ᱵᱚᱱ ᱧᱮᱞ ᱠᱮᱫ ᱛᱮ ᱯᱨᱚᱵᱷᱩ ᱤᱥᱚᱨᱟᱜ ᱟᱵᱚ ᱥᱟᱶᱛᱮ ᱪᱮᱫ ᱞᱮᱠᱟᱱᱟᱜ ᱜᱚᱲᱚ ᱛᱟᱦᱮᱱ ᱠᱟᱱᱟ᱾ ᱫᱚᱥᱟᱨᱟᱜ ᱵᱚᱱ ᱧᱮᱞᱟ, ᱤᱧ ᱛᱮᱫ ᱜᱮ ᱟᱢ ᱥᱚᱸᱜᱮ ᱛᱤᱧ ᱪᱟᱞᱟᱜᱼᱟ ᱟᱨ ᱢᱚᱱ ᱨᱮᱭᱟᱜ ᱡᱤᱨᱟᱹᱣᱤᱧ ᱮᱢᱟᱢᱟ᱾ ᱢᱚᱱ ᱨᱮ ᱡᱤᱨᱟᱹᱣᱤᱧ ᱮᱢᱟᱢᱟ᱾ ᱭᱟᱱᱤ ᱠᱤ ᱮᱠᱥᱚᱰᱚᱥ 33:14 ᱛᱮᱞᱮ ᱵᱚᱱ ᱯᱟᱲᱦᱟᱣ ᱮᱫᱟ, ᱢᱚᱥᱮ ᱥᱟᱶᱛᱮ ᱱᱚᱣᱟ ᱜᱚᱜ ᱠᱟᱛᱷᱟ ᱫᱚ ᱢᱚᱥᱮᱭ ᱢᱮᱛᱟᱣᱟᱭ ᱠᱟᱱᱟ᱾ ᱢᱚᱥᱮ ᱫᱚ 6 ᱞᱟᱠᱷ ᱦᱚᱲᱮ ᱟᱹᱭᱩᱨ ᱤᱫᱤ ᱟᱠᱟᱫ ᱠᱚᱣᱟ ᱦᱟᱦᱟᱝᱠᱟᱨ ᱨᱮ᱾ ᱟᱨ ᱩᱱ ᱚᱠᱛᱮ ᱢᱚᱥᱮ ᱫᱚ ᱟᱭᱢᱟ ᱞᱮᱠᱟᱱᱟᱜ ᱛᱟᱱᱟᱣ ᱨᱮᱭ ᱯᱟᱲᱟᱣ ᱟᱠᱟᱱᱟ᱾ ᱢᱤᱫ ᱢᱟ ᱩᱱᱠᱩ ᱡᱚᱢ ᱦᱚᱪᱚ ᱠᱚ ᱨᱮᱭᱟᱜ, ᱢᱤᱫ ᱢᱟ ᱩᱱᱠᱩ ᱫᱟᱜ ᱧᱩ ᱦᱚᱪᱚ ᱠᱚ ᱨᱮᱭᱟᱜ, ᱢᱤᱫ ᱢᱟ ᱩᱱᱠᱩ ᱠᱤᱪᱨᱤᱡ ᱠᱷᱟᱹᱰᱩᱣᱟᱹᱜ ᱠᱩᱞᱟᱹᱣ ᱡᱩᱲᱟᱹᱣ ᱫᱟᱲᱮᱭᱟᱠᱚ ᱨᱮᱭᱟᱜ, ᱢᱤᱫ ᱢᱟ ᱛᱟᱦᱮᱱ ᱛᱟᱯᱟᱦᱮᱱ ᱨᱮᱭᱟᱜ, ᱟᱨ ᱩᱱᱟᱹᱜ ᱰᱷᱮᱨ ᱦᱚᱲ ᱠᱚᱣᱟᱜ ᱥᱟᱢᱟᱥᱤᱭᱟ ᱥᱚᱢᱟᱫᱷᱟᱱ ᱚᱠᱛᱚ ᱨᱮ, ᱩᱱ ᱚᱠᱛᱚ ᱩᱱᱟᱹᱜ ᱰᱷᱮᱨ ᱦᱚᱲ ᱠᱚᱣᱟᱜ ᱥᱟᱢᱟᱥᱤᱭᱟ ᱥᱚᱢᱟᱫᱷᱟᱱ ᱞᱟᱹᱜᱤᱫ ᱡᱟᱹᱨᱩᱲ ᱢᱮᱱᱟᱜᱼᱟ᱾ ᱢᱮᱱᱠᱷᱟᱱ ᱯᱨᱚᱵᱷᱩ ᱤᱥᱚᱨ ᱩᱱᱤ ᱜᱚᱜ ᱟᱫᱮᱭᱟ᱾ ᱯᱟᱥᱮ ᱱᱚᱣᱟ ᱠᱚ ᱦᱩᱫᱤᱥ ᱵᱤᱪᱟᱹᱨ ᱨᱮ ᱢᱚᱥᱮ ᱟᱹᱰᱤ ᱟᱸᱴᱮ ᱛᱟᱦᱮᱸ ᱠᱟᱱᱟ ᱢᱚᱱ ᱨᱮ, ᱢᱮᱱᱠᱷᱟᱱ ᱢᱮᱛᱟᱭ ᱠᱟᱱᱟ, "ᱤᱧ ᱜᱮ ᱟᱢ ᱛᱩᱞᱩᱡ ᱤᱧ ᱛᱟᱦᱮᱱᱟ, ᱤᱧ ᱜᱮ ᱟᱢ ᱥᱚᱸᱜᱮ ᱛᱤᱧ ᱪᱟᱞᱟᱜᱼᱟ ᱟᱨ ᱢᱚᱱ ᱨᱮ ᱡᱤᱨᱟᱹᱣᱤᱧ ᱮᱢᱟᱢᱟ᱾" ᱮᱱᱛᱮ ᱢᱚᱱ ᱨᱮᱢ ᱛᱮᱱ ᱟᱠᱟᱱᱟ᱾ ᱱᱩᱠᱩ ᱦᱚᱲᱟᱜ ᱥᱟᱢᱟᱥᱤᱭᱟ ᱫᱤᱯᱤᱞ ᱜᱚᱜ ᱫᱚ ᱢᱟᱢᱩᱞᱤ ᱫᱚ ᱵᱟᱝ ᱠᱟᱱᱟ᱾ ᱩᱱᱠᱩ ᱵᱤᱪ ᱵᱤᱪ ᱨᱮᱠᱚ ᱠᱟᱨᱟᱡ ᱠᱩᱨᱩᱡᱚᱜ ᱠᱟᱱ ᱛᱟᱦᱮᱸ ᱠᱟᱱᱟ, ᱢᱮᱱᱠᱷᱟᱱ ᱢᱮᱛᱟ ᱫᱮᱭᱟ, "ᱤᱧ ᱜᱮ ᱟᱢ ᱥᱚᱸᱜᱮ ᱛᱤᱧ ᱪᱟᱞᱟᱜᱼᱟ ᱟᱨ ᱢᱚᱱ ᱨᱮ ᱡᱤᱨᱟᱹᱣᱤᱧ ᱮᱢᱟᱢᱟ᱾" ᱟᱨ ᱚᱱᱟ ᱡᱤᱨᱟᱹᱣ ᱤᱭᱟᱹ ᱛᱮᱜᱮ ᱢᱚᱥᱮ 6 ᱞᱟᱠᱷ ᱦᱚᱲ ᱟᱹᱭᱩᱨ ᱫᱟᱲᱮᱭᱟᱜ ᱠᱚᱣᱟ᱾ ᱮᱱᱛᱮᱫ ᱵᱚᱱ ᱧᱮᱞ ᱞᱮᱠᱷᱟᱱ ᱛᱮᱦᱮᱧ 6 ᱞᱟᱠᱷ ᱦᱚᱲ ᱠᱚ ᱞᱟᱹᱜᱤᱫ ᱫᱚ ᱟᱭᱢᱟ ᱵᱤᱵᱷᱟᱜᱽ ᱡᱟᱹᱨᱩᱲ ᱠᱚᱜᱼᱟ, ᱪᱟᱯᱟᱠᱚᱞ ᱵᱤᱵᱷᱟᱜᱽ ᱡᱟᱹᱨᱩᱲ ᱠᱚᱜᱼᱟ᱾ ᱚᱸᱰᱮ ᱫᱚ ᱩᱱᱠᱩ ᱫᱟᱜ ᱧᱩ ᱦᱚᱪᱚ ᱠᱚ ᱞᱟᱹᱜᱤᱫ ᱪᱟᱯᱟᱠᱚᱞ ᱵᱤᱵᱷᱟᱜᱽ ᱡᱟᱹᱨᱩᱲ ᱠᱚᱜᱼᱟ᱾ ᱟᱨ ᱵᱚᱱ ᱢᱮᱱ ᱠᱮᱭᱟ ᱩᱱᱠᱩ ᱡᱚᱢ ᱦᱚᱪᱚ ᱞᱟᱹᱜᱤᱫ ᱟᱭᱢᱟ, ᱵᱩᱡᱷᱟᱹᱣ ᱠᱟᱜ ᱢᱮ, ᱚᱸᱰᱮ ᱨᱟᱥᱚᱱ ᱠᱟᱨᱰ ᱞᱮᱠᱟᱱᱟᱜ, ᱵᱩᱡᱷᱟᱹᱣ ᱠᱟᱜ ᱢᱮ, ᱚᱸᱰᱮ ᱰᱤᱞᱟᱨ ᱠᱚ ᱡᱟᱹᱨᱩᱲ ᱠᱚᱜᱼᱟ ᱩᱱᱠᱩ ᱡᱚᱢ ᱦᱚᱪᱚ ᱠᱚ ᱨᱮᱭᱟᱜ᱾ ᱢᱮᱱᱠᱷᱟᱱ ᱯᱨᱚᱵᱷᱩ ᱤᱥᱚᱨ ᱥᱟᱱᱟᱢ ᱱᱚᱣᱟ ᱨᱮ ᱰᱤᱞᱟᱨ ᱮ ᱛᱟᱦᱮᱸ ᱠᱟᱱᱟ, ᱡᱚᱛᱚ ᱵᱤᱵᱷᱟᱜᱽ ᱩᱱᱤ ᱥᱟᱢᱵᱲᱟᱣ ᱟᱠᱟᱫ ᱛᱟᱦᱮᱸ ᱠᱟᱱᱟ᱾ ᱩᱱᱠᱩ ᱵᱚᱱᱫᱚ ᱫᱟᱜ ᱠᱚ ᱴᱚᱱᱴᱟ ᱞᱮᱱᱟ, ᱟᱨ ᱛᱤᱨ ᱴᱚᱱᱴᱟ ᱚᱠᱛᱮ ᱨᱮᱦᱚᱸ ᱯᱨᱚᱵᱷᱩ ᱤᱥᱚᱨ ᱫᱚᱭ ᱠᱩᱞᱟᱹᱣ ᱤᱫᱤ ᱠᱮᱫ ᱠᱚᱣᱟ, ᱡᱚᱢ ᱦᱚᱪᱚ ᱠᱮᱫ ᱠᱚᱣᱟ, ᱟᱨ ᱩᱱᱠᱩ ᱡᱚ ᱡᱟᱹᱨᱩᱲᱟᱜ ᱠᱚ ᱮᱢᱟᱫ ᱠᱚᱣᱟ, ᱟᱹᱭᱩᱨ ᱠᱮᱫ ᱠᱚᱣᱟᱭ᱾ ᱛᱚᱵᱮ ᱱᱚᱣᱟ ᱥᱟᱱᱟᱢ ᱧᱮᱞ ᱠᱟᱛᱮ ᱟᱨ ᱢᱮᱛᱟᱜ ᱢᱮ, ᱢᱚᱥᱮ ᱫᱚ ᱢᱮᱛᱟᱣᱟᱭ ᱠᱟᱱᱟᱭ ᱡᱮ, "ᱟᱢ ᱛᱩᱞᱩᱡ ᱤᱧᱤᱧ ᱛᱟᱦᱮᱱᱟ, ᱚᱱᱟᱨᱮ ᱟᱞᱚᱢ ᱟᱥ ᱪᱷᱩᱴᱟᱹᱜᱼᱟ᱾" ᱛᱚᱵᱮ ᱛᱮᱥᱟᱨᱟᱜ ᱜᱚᱜ ᱠᱟᱛᱷᱟ, ᱢᱮᱛᱟᱜ ᱢᱮ, ᱰᱤᱭᱩᱴᱮᱨᱳᱱᱚᱢᱤ 31 ᱦᱟᱹᱴᱤᱧ ᱨᱮᱭᱟᱜ 8 ᱠᱟᱹᱞᱤ ᱵᱚᱱ ᱯᱟᱲᱦᱟᱣ ᱮᱫᱟ᱾ ᱟᱢ ᱞᱟᱦᱟ ᱞᱟᱦᱟᱛᱮ ᱪᱟᱞᱟᱜ ᱤᱡ ᱫᱚ, ᱟᱞᱚᱢ ᱵᱚᱛᱚᱨᱚᱜᱼᱟ ᱟᱨ ᱟᱞᱚᱢ ᱛᱚᱨᱟᱥᱚᱜᱼᱟ᱾ ᱯᱨᱚᱵᱷᱩ ᱜᱮ ᱟᱢ ᱞᱟᱦᱟ ᱞᱟᱦᱟᱛᱮ ᱪᱟᱞᱟᱜ ᱤᱡ ᱫᱚ᱾ ᱢᱤᱫ ᱠᱟᱛᱷᱟ ᱛᱮ, ᱟᱵᱚ ᱞᱟᱦᱟ ᱞᱟᱦᱟᱛᱮ ᱡᱩᱫᱤ ᱯᱨᱚᱵᱷᱩᱭ ᱪᱟᱞᱟᱜᱼᱟ, ᱟᱨ ᱤᱧ ᱫᱚ ᱵᱟᱹᱧ ᱵᱟᱹᱜᱤᱭᱟᱢᱟ, ᱵᱟᱹᱧ ᱟᱞᱟᱭ ᱢᱮᱭᱟ, ᱱᱚᱰᱮ ᱟᱭᱢᱟ ᱠᱟᱛᱷᱟ ᱢᱮᱱᱟᱜᱼᱟ᱾ ᱵᱟᱹᱧ ᱟᱞᱟᱭ ᱢᱮᱭᱟ, ᱵᱟᱹᱧ ᱵᱟᱹᱜᱤᱭᱟᱢᱟ, ᱮᱛᱚᱢ ᱠᱚᱭᱮ ᱟᱢ ᱫᱚ ᱯᱟᱥᱮᱡ ᱵᱟᱹᱜᱤ ᱟᱠᱟᱫ ᱢᱮ ᱞᱮᱠᱟᱢ ᱟᱹᱭᱠᱟᱹᱣ ᱫᱟᱲᱮᱭᱟᱜᱼᱟ, ᱢᱮᱱᱠᱷᱟᱱ ᱯᱨᱚᱵᱷᱩᱭ ᱢᱮᱱᱫᱟ, "ᱵᱟᱹᱧ ᱵᱟᱹᱜᱤᱭᱟᱢᱟ᱾" ᱱᱚᱣᱟ ᱠᱚ ᱠᱟᱛᱷᱟᱭ ᱢᱮᱛᱟ ᱵᱚᱱ ᱠᱟᱱᱟ᱾ ᱢᱮᱛᱟᱜ ᱢᱮ, ᱟᱞᱚᱢ ᱵᱚᱛᱚᱨᱚᱜᱼᱟ ᱟᱨ ᱟᱞᱚᱢ ᱛᱚᱨᱟᱥᱚᱜᱼᱟ᱾ ᱟᱵᱚ ᱫᱚᱵᱚᱱ ᱵᱚᱛᱚᱨᱚᱜ ᱠᱟᱱᱟ ᱟᱨ ᱵᱚᱱ ᱛᱚᱨᱟᱥᱚᱜ ᱠᱟᱱᱟ, ᱚᱱᱟᱛᱮ ᱯᱨᱚᱵᱷᱩ ᱥᱮᱫ ᱪᱟᱞᱟᱜ ᱟᱵᱚ ᱫᱚ ᱵᱟᱵᱚᱱ ᱨᱟᱹᱡᱤᱜ ᱠᱟᱱᱟ᱾ ᱟᱵᱚ ᱵᱚᱱ ᱦᱩᱫᱤᱥ ᱮᱫᱟ, ᱤᱧ ᱫᱚ ᱯᱟᱥᱮᱡ ᱦᱩᱭ ᱫᱟᱲᱮᱭᱟᱜᱼᱟ, ᱤᱧ ᱜᱚᱲᱚᱣᱟᱹᱧ ᱞᱟᱹᱜᱤᱫ ᱫᱚ ᱮᱠᱮᱱ ᱫᱷᱟᱹᱨᱛᱤ ᱨᱮᱱ ᱦᱚᱲ ᱜᱮᱠᱚ ᱫᱟᱲᱮᱭᱟᱜᱼᱟ ᱟᱨ ᱤᱧ ᱨᱮᱱ ᱥᱟᱶᱛᱮᱱ ᱦᱚᱲ ᱜᱮᱠᱚ ᱫᱟᱲᱮᱭᱟᱜᱼᱟ ᱤᱧ ᱱᱚᱣᱟ ᱵᱚᱛᱚᱨ ᱠᱷᱚᱱ ᱵᱟᱧᱪᱟᱣᱤᱧ ᱞᱟᱹᱜᱤᱫ ᱟᱨ ᱱᱚᱣᱟ ᱛᱚᱨᱟᱥ ᱠᱷᱚᱱ ᱵᱟᱧᱪᱟᱣᱤᱧ ᱞᱟᱹᱜᱤᱫ᱾ ᱟᱫᱚ ᱮᱴᱟᱜ ᱦᱚᱲ ᱫᱚ ᱫᱟᱲᱮ ᱵᱟᱹᱱᱩᱜ ᱛᱟᱠᱚᱣᱟ, ᱢᱮᱱᱠᱷᱟᱱ ᱥᱚᱥᱛᱚᱨ ᱨᱮ ᱢᱮᱱᱫᱟ, ᱤᱧ ᱜᱮ ᱟᱢ ᱛᱩᱞᱩᱡ ᱛᱟᱦᱮᱱ ᱫᱚ ᱟᱨ ᱟᱢ ᱞᱟᱦᱟ ᱞᱟᱦᱟ ᱛᱤᱧ ᱪᱟᱞᱟᱜᱼᱟ᱾ ᱞᱟᱦᱟ ᱞᱟᱦᱟ ᱚᱠᱟ ᱦᱚᱨ ᱟᱢ ᱫᱚᱢ ᱪᱟᱞᱟᱣ ᱠᱟᱱᱟ, ᱚᱠᱟᱴᱟᱜ ᱦᱚᱨ ᱛᱮ ᱟᱢ ᱵᱟᱢ ᱵᱟᱲᱟᱭᱟ ᱚᱸᱰᱮ ᱪᱤᱞᱤ ᱢᱮᱱᱟᱜ ᱠᱚᱣᱟ, ᱪᱮᱫ ᱞᱮᱠᱟᱱ ᱠᱟᱴᱟᱦᱟᱨ ᱡᱟᱱᱣᱟᱨ ᱢᱮᱱᱟᱜ ᱠᱚᱣᱟ, ᱪᱮᱫ ᱞᱮᱠᱟᱱ ᱨᱳᱜᱽ ᱟᱡᱟᱨ ᱢᱮᱱᱟᱜᱼᱟ, ᱪᱮᱫ ᱞᱮᱠᱟ ᱢᱩᱦᱤᱢ ᱢᱮᱱᱟᱜᱼᱟ, ᱪᱮᱫ ᱞᱮᱠᱟ ᱦᱟᱨᱠᱮᱛ ᱢᱮᱱᱟᱜᱼᱟ, ᱟᱢ ᱵᱟᱢ ᱵᱟᱲᱟᱭᱟ᱾ ᱢᱮᱱᱠᱷᱟᱱ ᱯᱨᱚᱵᱷᱩ ᱤᱥᱚᱨ ᱢᱮᱱᱫᱟ, ᱤᱧ ᱫᱚ ᱟᱢ ᱥᱚᱸᱜᱮ ᱛᱤᱧ ᱪᱟᱞᱟᱜᱼᱟ ᱟᱨ ᱟᱢᱟᱜ ᱞᱟᱦᱟ ᱞᱟᱦᱟ ᱛᱤᱧ ᱪᱟᱞᱟᱜᱼᱟ᱾ ᱛᱚᱵᱮ ᱯᱩᱱᱟᱜ ᱠᱟᱛᱷᱟ ᱫᱚ, ᱯᱨᱚᱵᱷᱩ ᱫᱚ ᱵᱷᱚᱨ ᱟᱯᱮᱭᱟ᱾ ᱭᱟᱱᱤ ᱠᱤ ᱰᱮᱴᱳᱱᱳᱢᱤᱭᱟᱢ 7 ᱦᱟᱹᱴᱤᱧ ᱨᱮ 13 ᱠᱷᱚᱱ 15 ᱠᱷᱟᱹᱞᱤ ᱵᱚᱱ ᱯᱟᱲᱦᱟᱣ ᱮᱫᱟ᱾ ᱚᱸᱰᱮ ᱚᱞ ᱠᱟᱱᱟ, ᱟᱯᱮ ᱨᱮᱱ ᱢᱤᱦᱩ ᱢᱮᱨᱚᱢ ᱠᱚᱫᱚ ᱠᱚ ᱵᱟᱹᱰ ᱥᱟᱸᱜᱮᱜᱼᱟ, ᱟᱯᱮᱭᱟᱜ ᱚᱱ ᱫᱷᱚᱱ ᱠᱚᱫᱚ ᱥᱟᱸᱜᱮᱜᱼᱟ᱾ ᱟᱨ 15 ᱠᱟᱹᱞᱤ ᱨᱮ ᱚᱞ ᱠᱟᱱᱟ, ᱟᱯᱮ ᱥᱟᱢᱟᱝ ᱠᱷᱚᱱ ᱨᱳᱜᱽ ᱟᱡᱟᱨ ᱠᱚᱫᱚᱧ ᱚᱪᱚᱜ ᱯᱷᱟᱨᱟᱠᱟ᱾ ᱨᱳᱜᱽ ᱟᱡᱟᱨ, ᱦᱚᱲ ᱠᱚᱫᱚ ᱠᱚ ᱢᱩᱥᱠᱤᱞ ᱫᱩᱱᱤᱭᱟᱹ ᱨᱮ ᱢᱮᱱᱟᱜ ᱠᱚ᱾ ᱛᱮᱦᱮᱧ ᱫᱚ ᱱᱚᱣᱟ ᱠᱳᱨᱳᱱᱟ ᱠᱟᱞ ᱨᱮ, ᱢᱮᱛᱟᱜ ᱢᱮ, 2-3 ᱵᱚᱪᱷᱚᱨ ᱠᱷᱚᱱ ᱱᱚᱣᱟ ᱢᱩᱥᱠᱤᱞ ᱢᱮᱱᱟᱜᱼᱟ᱾ ᱢᱤᱫ ᱞᱮᱠᱟᱱ ᱨᱩᱣᱟᱹ ᱥᱟᱢᱵᱲᱟᱣ ᱠᱚ ᱦᱩᱫᱤᱥ ᱠᱟᱱᱟ, ᱛᱚ ᱮᱴᱟᱜ ᱞᱮᱠᱟᱱᱟᱜ ᱨᱩᱣᱟᱹ ᱟᱨᱦᱚᱸ ᱵᱚᱞᱚᱜ ᱠᱟᱱᱟ᱾ ᱛᱚ ᱱᱚᱝᱠᱟᱛᱮ ᱡᱩᱜᱽ ᱚᱠᱛᱮ ᱵᱟᱛᱟᱨ ᱥᱚᱢᱚᱭ ᱫᱚ ᱫᱤᱱ ᱜᱮ ᱫᱤᱱ ᱯᱟᱨᱚᱢ ᱪᱟᱞᱟᱜ ᱠᱟᱱᱟ᱾ ᱢᱮᱱᱠᱷᱟᱱ ᱟᱹᱰᱤ ᱩᱛᱟᱹᱨ ᱦᱚᱲ ᱠᱚ ᱦᱟᱯᱥᱟᱣ ᱩᱛᱟᱹᱨ ᱠᱟᱱᱟ᱾ ᱟᱹᱰᱤ ᱩᱛᱟᱹᱨ ᱦᱚᱲ ᱠᱚᱫᱚ ᱱᱚᱣᱟ ᱢᱩᱦᱤᱢ ᱨᱮ ᱯᱟᱲᱟᱣ ᱟᱠᱟᱱ ᱤᱭᱟᱹᱛᱮ ᱟᱹᱰᱤ ᱠᱚ ᱡᱟᱞᱮ ᱛᱷᱟᱞᱮ ᱪᱟᱵᱟ ᱩᱛᱟᱹᱨ ᱠᱟᱱᱟ᱾ ᱢᱮᱱᱠᱷᱟᱱ ᱯᱨᱚᱵᱷᱩᱭ ᱢᱮᱱᱫᱟ, ᱨᱳᱜᱽ ᱟᱡᱟᱨ ᱫᱚ ᱟᱢ ᱴᱷᱮᱱ ᱠᱷᱚᱱ ᱚᱪᱚᱜᱟ᱾ ᱟᱫᱚ ᱱᱚᱣᱟ ᱠᱚ ᱥᱟᱱᱟᱢ ᱜᱚᱜ ᱠᱟᱛᱷᱟ ᱯᱨᱚᱵᱷᱩ ᱤᱥᱚᱨ ᱫᱚ ᱱᱚᱣᱟ 2022 ᱨᱮ ᱱᱟᱣᱟ ᱥᱟᱸᱫᱮᱥ, ᱱᱟᱣᱟ ᱵᱷᱚᱨ, ᱱᱟᱣᱟ ᱟᱹᱭᱩᱨ, ᱱᱟᱣᱟ ᱢᱮᱱ ᱡᱚᱝ ᱮ ᱟᱡ ᱛᱮ ᱣᱟᱨᱛᱟᱣ ᱟᱵᱚᱱ ᱠᱟᱱᱟ, ᱟᱵᱚ ᱥᱟᱱᱟᱢ ᱠᱚ ᱥᱟᱶᱛᱮ ᱜᱚᱜ ᱟᱵᱚᱱ ᱠᱟᱱᱟ, ᱤᱧ ᱟᱢ ᱛᱩᱞᱩᱡ ᱤᱧ ᱛᱟᱦᱮᱱᱟ᱾ ᱯᱟᱹᱦᱤᱞ ᱵᱚᱱ ᱧᱮᱞ ᱠᱟᱫᱟ ᱱᱚᱣᱟ ᱜᱚᱜ ᱠᱟᱛᱷᱟ ᱨᱮ, ᱡᱮᱨᱮᱢᱤᱭᱟ 29 ᱦᱟᱹᱴᱤᱧ 11 ᱠᱟᱹᱞᱤ ᱨᱮ, ᱡᱮ ᱟᱢ ᱨᱮᱭᱟᱜ ᱠᱚᱫᱚ ᱤᱧ ᱜᱤᱧ ᱵᱟᱰᱟᱭᱟ, ᱯᱨᱚᱵᱷᱩ ᱤᱥᱚᱨᱮ ᱵᱟᱰᱟᱭᱟ᱾ ᱫᱚᱥᱟᱨ ᱵᱚᱱ ᱧᱮᱞ ᱠᱟᱫᱟ, ᱢᱮᱛᱟᱜ ᱢᱮ, ᱟᱢ ᱛᱩᱞᱩᱡ ᱤᱧ ᱜᱤᱧ ᱪᱟᱞᱟᱜᱼᱟ, ᱟᱢ ᱥᱟᱶᱛᱮ ᱤᱧ ᱜᱤᱧ ᱪᱟᱞᱟᱜᱼᱟ, ᱤᱧ ᱛᱮᱫ ᱜᱮ ᱟᱢ ᱥᱟᱶᱛᱮᱧ ᱪᱟᱞᱟᱜᱼᱟ᱾ ᱭᱟᱱᱤ ᱠᱤ ᱮᱠᱥᱚᱰᱚᱥ 33 ᱦᱟᱹᱴᱤᱧ ᱨᱮ 14 ᱠᱟᱹᱞᱤ ᱵᱚᱱ ᱯᱟᱲᱦᱟᱣ ᱠᱟᱫᱟ᱾ ᱟᱨ ᱢᱮᱛᱟᱜ ᱢᱮ ᱛᱮᱥᱨᱟ, ᱯᱨᱚᱵᱷᱩ ᱜᱮ ᱟᱢ ᱞᱟᱦᱟ ᱞᱟᱦᱟᱛᱮ ᱪᱟᱞᱟᱜ ᱫᱚ, ᱰᱮᱴᱳᱱᱳᱢᱤᱭᱟᱢ 31 ᱦᱟᱹᱴᱤᱧ 8 ᱠᱟᱹᱞᱤ ᱵᱚᱱ ᱯᱟᱲᱦᱟᱣ ᱠᱟᱫᱟ᱾ ᱟᱨ ᱯᱩᱱᱟᱜ ᱫᱚ ᱯᱨᱚᱵᱷᱩᱭ ᱵᱷᱚᱨ ᱟᱯᱮᱭᱟ, ᱢᱮᱛᱟᱜ ᱢᱮ ᱰᱮᱴᱳᱱᱳᱢᱤᱭᱟᱢ 7 ᱦᱟᱹᱴᱤᱧ ᱨᱮ 13 ᱠᱟᱹᱞᱤ ᱠᱷᱚᱱ 15 ᱠᱟᱹᱞᱤ ᱵᱚᱱ ᱯᱟᱲᱦᱟᱣ ᱠᱟᱫᱟ᱾ ᱛᱚ ᱱᱚᱣᱟ ᱠᱚ ᱯᱨᱚᱵᱷᱩ ᱤᱥᱚᱨ ᱟᱵᱚ ᱥᱟᱶᱛᱮ ᱠᱟᱹᱢᱤ ᱨᱮ ᱩᱱᱤᱭᱟᱜ ᱢᱤᱫ ᱵᱟᱨ ᱱᱤᱨᱫᱮᱥ ᱢᱮᱱᱟᱜ ᱛᱟᱭᱟ, ᱱᱮᱦᱚᱨ ᱢᱮᱱᱟᱜ ᱛᱟᱭᱟ ᱡᱮ ᱟᱵᱚ ᱫᱚᱵᱚᱱ ᱱᱚᱣᱟ ᱠᱚ ᱠᱷᱚᱡ ᱵᱚᱱ ᱵᱟᱧᱪᱟᱣ ᱠᱷᱟᱡ ᱵᱚᱱ ᱛᱟᱦᱮᱱ, ᱵᱟᱠᱷᱟᱡ ᱱᱚᱣᱟ ᱠᱚ ᱟᱞᱚ ᱵᱚᱱ ᱠᱟᱹᱢᱤ᱾ ᱚᱱᱠᱟᱱᱟᱜ ᱵᱚᱱ ᱠᱟᱹᱢᱤ ᱠᱷᱟᱡ ᱯᱨᱚᱵᱷᱩ ᱟᱵᱚᱭ ᱵᱟᱹᱜᱤᱭᱟᱵᱚᱱᱟ ᱟᱨ ᱯᱨᱚᱵᱷᱩ ᱫᱚ ᱵᱟᱭ ᱩᱨᱩᱢ ᱵᱚᱱᱟ᱾ ᱟᱨ ᱟᱵᱚ ᱥᱟᱶ ᱠᱷᱚᱱ ᱩᱱᱤ ᱫᱚᱭ ᱢᱮᱛᱟᱜ ᱢᱮ ᱥᱟᱦᱟ ᱥᱟᱺᱜᱤᱧᱚᱜᱼᱟᱭ᱾ ᱟᱨ ᱚᱱᱟ ᱫᱚ ᱱᱚᱣᱟ ᱠᱚ ᱠᱟᱱᱟ᱾ ᱫᱮᱞᱟ ᱟᱯᱮ ᱟᱵᱚ ᱡᱚᱛᱚ ᱦᱚᱲ ᱵᱚᱱ ᱯᱟᱲᱦᱟᱣ ᱠᱟᱱᱟ ᱮᱯᱷᱮᱥᱤ ᱨᱮᱭᱟᱜ ᱪᱤᱴᱷᱤ, ᱚᱱᱟ ᱫᱚ 4 ᱦᱟᱹᱴᱤᱧ ᱨᱮᱭᱟᱜ, ᱟᱨ ᱢᱮᱛᱟᱜ ᱢᱮ 22 ᱠᱟᱹᱞᱤ ᱠᱷᱚᱡ 24 ᱠᱟᱹᱞᱤ ᱵᱚᱱ ᱯᱟᱲᱦᱟᱣ ᱮᱫᱟ᱾ ᱟᱨ ᱚᱱᱟ ᱫᱚ ᱢᱤᱫᱴᱮᱡ ᱠᱟᱛᱷᱟᱧ ᱯᱟᱲᱦᱟᱣᱟ, ᱟᱯᱮᱭᱟᱜ ᱢᱚᱱ ᱟᱨ ᱡᱤᱣᱤ ᱱᱟᱣᱟ ᱟᱹᱨᱩᱭ ᱛᱟᱯᱮ, ᱟᱨ ᱢᱟᱨᱮ ᱦᱚᱲ ᱛᱮᱫ ᱛᱩᱫ ᱜᱤᱰᱤ ᱠᱟᱭ ᱯᱮ᱾ ᱢᱟᱨᱮ ᱦᱚᱲ ᱛᱮᱫ ᱛᱩᱫ ᱜᱤᱰᱤ ᱠᱟᱭ ᱯᱮ ᱟᱨ ᱱᱟᱣᱟ ᱦᱚᱲ ᱦᱚᱨᱚᱜ ᱡᱚᱝ ᱯᱮ᱾ ᱟᱨ ᱢᱮᱛᱟᱜ ᱢᱮ ᱢᱚᱱ ᱟᱨ ᱡᱤᱣᱤ ᱱᱟᱣᱟ ᱟᱹᱨᱩᱭ ᱛᱟᱯᱮ᱾ ᱟᱵᱚᱣᱟᱜ ᱡᱤᱭᱚᱱ ᱫᱚ ᱱᱟᱣᱟ ᱟᱹᱨᱩᱭ ᱡᱟᱹᱨᱩᱲ ᱠᱟᱱᱟ᱾ ᱢᱟᱨᱮᱭᱟᱜ ᱡᱚ ᱦᱩᱫᱤᱥ ᱵᱤᱪᱟᱹᱨ ᱛᱟᱦᱮᱸ ᱠᱟᱱᱟ, ᱠᱟᱹᱢᱤ ᱠᱟᱹᱥᱱᱤ ᱛᱟᱦᱮᱸ ᱠᱟᱱᱟ, ᱪᱟᱞ ᱪᱚᱞᱚᱱ ᱛᱟᱦᱮᱸ ᱠᱟᱱᱟ, ᱪᱮᱫ ᱠᱚᱪᱚᱝ ᱛᱟᱦᱮᱸ ᱠᱟᱱᱟ, ᱱᱚᱣᱟ ᱠᱚ ᱡᱚᱛᱚ ᱜᱤᱰᱤ ᱠᱟᱜ ᱦᱩᱭᱩᱜᱼᱟ᱾ ᱱᱟᱣᱟ ᱦᱚᱲ ᱦᱚᱨᱚᱜ ᱡᱚᱝ ᱦᱩᱭᱩᱜᱼᱟ᱾ ᱭᱟᱱᱤ ᱠᱤ ᱢᱮᱛᱟᱜ ᱢᱮ ᱡᱤᱥᱩ ᱢᱟᱹᱥᱤ ᱦᱚᱨᱚᱜ ᱡᱚᱝ ᱦᱩᱭᱩᱜᱼᱟ᱾ ᱡᱤᱥᱩ ᱢᱟᱹᱥᱤᱭᱟᱜ ᱜᱩᱱ ᱪᱚᱞᱚᱱ, ᱩᱱᱤᱭᱟᱜ ᱱᱤᱨᱫᱮᱥ, ᱩᱱᱤᱭᱟᱜ ᱛᱟᱭᱚᱢ ᱨᱮ ᱛᱟᱲᱟᱢ ᱟᱹᱰᱤ ᱡᱟᱹᱨᱩᱲ ᱠᱟᱱ ᱛᱟᱵᱚᱱᱟ᱾ ᱫᱚᱥᱟᱨ ᱨᱮ ᱢᱮᱛᱟᱜ ᱢᱮ ᱯᱨᱚᱵᱷᱩ ᱡᱤᱥᱩ ᱢᱟᱹᱥᱤ ᱴᱷᱮᱱ ᱥᱩᱨᱩᱜ ᱡᱟᱹᱨᱩᱲᱟ᱾ ᱮᱵᱨᱤ ᱠᱚ 4 ᱦᱟᱹᱴᱤᱧ ᱨᱮ 16 ᱠᱟᱹᱞᱤ ᱨᱮ ᱚᱞ ᱠᱟᱱ ᱞᱮᱠᱟ, ᱫᱟᱭᱟ ᱨᱮᱭᱟᱜ ᱥᱤᱝᱦᱟᱥᱚᱱ ᱴᱷᱮᱱ ᱥᱚᱦᱟᱥᱟᱛᱮ ᱫᱮᱱ ᱥᱮᱱ ᱥᱩᱨᱩᱜ ᱯᱮ᱾ ᱥᱮᱱ ᱥᱩᱨᱩᱜ ᱟᱵᱚ ᱡᱟᱹᱨᱩᱲ ᱠᱟᱱᱟ ᱯᱨᱚᱵᱷᱩ ᱡᱤᱥᱩ ᱢᱟᱹᱥᱤ ᱴᱷᱮᱱ᱾ ᱛᱚᱵᱮ ᱥᱩᱨᱩᱜ ᱡᱟᱹᱨᱩᱲᱟ᱾ ᱛᱚᱵᱮ ᱯᱮᱭᱟ, ᱦᱚᱦᱚ ᱟᱠᱟᱣᱟᱫ ᱯᱮ ᱮ ᱥᱚᱱᱚᱛ ᱠᱟᱱ ᱞᱮᱠᱟ ᱟᱯᱮ ᱦᱚᱸ ᱡᱚᱛᱚ ᱪᱟᱞ ᱪᱚᱞᱚᱱ ᱨᱮ ᱥᱚᱱᱚᱛ ᱦᱩᱭᱩᱜ ᱯᱮ᱾ ᱢᱮᱛᱟᱜ ᱢᱮ ᱯᱟᱹᱦᱤᱞ ᱯᱟᱛᱨᱟᱥ ᱯᱟᱹᱦᱤᱞ ᱦᱟᱹᱴᱤᱧ ᱨᱮ 16 ᱠᱟᱹᱞᱤ ᱵᱚᱱ ᱯᱟᱲᱦᱟᱣ ᱮᱫᱟ᱾ ᱛᱚᱵᱮ ᱫᱚ ᱟᱵᱚ ᱫᱚ ᱥᱚᱱᱚᱛ ᱡᱤᱭᱚᱱ ᱠᱷᱟᱸᱰᱟᱣ ᱟᱹᱰᱤ ᱡᱟᱹᱨᱩᱲ ᱠᱟᱱ ᱛᱟᱵᱚᱱᱟ᱾ ᱚᱠᱟᱴᱟᱜ ᱵᱮᱥᱚᱱᱚᱛᱟᱜ ᱠᱟᱹᱢᱤ ᱠᱚ ᱟᱵᱚᱣᱟᱜ ᱡᱤᱭᱚᱱ ᱥᱟᱶᱛᱮ ᱟᱹᱪᱩᱨ ᱦᱮᱡ ᱟᱹᱜᱩ ᱟᱠᱟᱱᱟ, ᱱᱚᱣᱟ ᱠᱚᱫᱚ ᱚᱪᱚᱜ ᱜᱤᱰᱤ ᱠᱟᱜ ᱦᱩᱭᱩᱜᱼᱟ, ᱵᱟᱹᱜᱤᱭᱟᱜ ᱦᱩᱭᱩᱜᱼᱟ᱾ ᱟᱨ ᱯᱨᱚᱵᱷᱩ ᱡᱤᱥᱩ ᱢᱟᱹᱥᱤ ᱥᱮᱫ ᱛᱟᱲᱟᱢ ᱦᱩᱭᱩᱜᱼᱟ, ᱮᱱᱛᱮ ᱩᱱᱤ ᱥᱚᱱᱚᱛ ᱜᱮᱭᱟ᱾ ᱚᱱᱟ ᱤᱭᱟᱹᱛᱮ ᱡᱚᱛᱚ ᱟᱵᱚᱣᱟᱜ ᱪᱟᱞ ᱪᱚᱞᱚᱱ ᱠᱚᱨᱮ ᱥᱚᱱᱚᱛ ᱦᱩᱭᱩᱜᱼᱟ, ᱛᱚᱵᱮ ᱟᱵᱚ ᱥᱟᱶᱛᱮ ᱯᱨᱚᱵᱷᱩᱭ ᱛᱟᱦᱮᱱᱟ᱾ ᱯᱩᱱᱟᱜ, ᱡᱟᱨᱣᱟᱜ ᱫᱚ ᱟᱞᱚᱯᱮ ᱵᱟᱹᱜᱤᱭᱟ᱾ ᱚᱱᱮ ᱟᱫᱚᱢ ᱟᱫᱚᱢ ᱦᱚᱲ ᱠᱚ ᱪᱟᱹᱞᱤ ᱟᱹᱜᱩ ᱟᱠᱟᱫ ᱞᱮᱠᱟ, ᱭᱟᱱᱤ ᱠᱤ ᱮᱵᱨᱤ ᱠᱚ 10 ᱦᱟᱹᱴᱤᱧ ᱨᱮ 25 ᱠᱟᱹᱞᱤ ᱵᱚᱱ ᱯᱟᱲᱦᱟᱣ ᱮᱫᱟ᱾ ᱱᱚᱰᱮ ᱚᱞ ᱟᱠᱟᱱᱟ ᱡᱮ ᱡᱟᱨᱣᱟᱜ ᱫᱚ ᱟᱞᱚᱯᱮ ᱵᱟᱹᱜᱤᱭᱟ᱾ ᱚᱱᱟ ᱤᱭᱟᱹᱛᱮ ᱟᱵᱚᱣᱟᱜ ᱦᱤᱛ ᱯᱤᱨᱤᱛ, ᱦᱤᱨᱤ ᱦᱤᱯᱤᱨᱤ, ᱢᱮᱛᱟᱜ ᱢᱮ ᱢᱤᱫ ᱮᱴᱟᱜ ᱠᱚ ᱜᱚᱲᱚ ᱜᱚᱯᱚᱲᱚ ᱠᱚ, ᱥᱩᱞᱩᱠ ᱛᱮ ᱛᱟᱦᱮᱱ, ᱢᱟᱱᱰᱤ ᱨᱮ, ᱥᱚᱢᱟᱡᱽ ᱨᱮ, ᱫᱤᱥᱚᱢ ᱨᱮ, ᱡᱚᱛᱚ ᱦᱚᱲ ᱥᱟᱶᱛᱮ ᱱᱚᱝᱠᱟᱱᱟᱜ ᱢᱤᱫᱴᱮᱱ ᱦᱤᱞ ᱢᱤᱞ ᱦᱩᱭ ᱦᱚᱪᱚᱭ ᱞᱟᱹᱜᱤᱫ ᱛᱮ ᱟᱵᱚ ᱫᱚ ᱱᱚᱣᱟ ᱡᱟᱨᱣᱟᱜ ᱫᱚ ᱟᱞᱚ ᱵᱚᱱ ᱵᱟᱹᱜᱤ ᱢᱟ᱾ ᱥᱟᱶᱛᱮ ᱜᱤᱨᱡᱟᱹ ᱫᱮᱣᱟ ᱥᱮᱣᱟ, ᱢᱮᱛᱟᱜ ᱢᱮ ᱟᱹᱰᱤ ᱩᱛᱟᱹᱨ ᱦᱚᱲ ᱠᱚᱫᱚ ᱟᱭᱢᱟ ᱩᱰᱩᱝ ᱤᱭᱟᱹᱛᱮ ᱯᱨᱚᱵᱷᱩ ᱤᱥᱚᱨ ᱥᱮᱣᱟᱭ ᱞᱟᱹᱜᱤᱫ ᱛᱮ ᱢᱚᱱ ᱵᱟᱠᱚ ᱞᱟᱜᱟᱣᱮᱫ ᱠᱟᱱᱟ᱾ ᱟᱨ ᱠᱚ ᱦᱩᱫᱤᱥᱮᱫ ᱠᱟᱱᱟ, ᱯᱨᱚᱵᱷᱩ ᱫᱚ ᱪᱮᱫᱟᱜ ᱤᱧ ᱥᱮᱣᱟᱭᱟ? ᱡᱟᱨᱣᱟᱜ ᱴᱷᱮᱡ ᱵᱟᱠᱚ ᱪᱟᱞᱟᱜᱼᱟ᱾ ᱟᱠᱚ ᱟᱹᱠᱤᱞ ᱵᱤᱫᱽᱭᱟᱹ ᱨᱮᱠᱚ ᱵᱷᱚᱨᱥᱟ ᱠᱚᱜ ᱠᱟᱱᱟ, ᱟᱠᱚᱣᱟᱜ ᱪᱮᱫ ᱛᱮ ᱪᱮᱫ ᱵᱷᱚᱨᱥᱟ ᱠᱚᱜ ᱠᱟᱱᱟ, ᱯᱨᱚᱵᱷᱩ ᱥᱮᱫ ᱫᱚ ᱵᱟᱭ ᱥᱩᱨᱩᱜ ᱠᱟᱱᱟ᱾ ᱢᱮᱱᱠᱷᱟᱱ ᱥᱚᱥᱛᱚᱨ ᱱᱚᱣᱟᱭ ᱢᱮᱱᱫᱟ, ᱯᱷᱟᱝᱠᱟ ᱯᱷᱮᱲᱮ ᱢᱮᱱᱫᱟ, ᱡᱟᱨᱣᱟᱜ ᱫᱚ ᱟᱞᱚᱯᱮ ᱵᱟᱹᱜᱤᱭᱟ᱾ ᱯᱨᱚᱵᱷᱩ ᱡᱤᱥᱩ ᱢᱟᱹᱥᱤ ᱴᱷᱮᱡ ᱠᱚᱭ ᱡᱚᱝ, ᱯᱨᱚᱵᱷᱩ ᱡᱤᱥᱩ ᱢᱟᱹᱥᱤ ᱥᱩᱨᱩᱜ, ᱫᱮᱣᱟ ᱥᱮᱣᱟᱭ ᱟᱞᱚᱵᱚᱱ ᱵᱟᱹᱜᱤ ᱢᱟ᱾ ᱡᱟᱦᱟᱱᱟᱜ ᱜᱮ ᱫᱤᱥᱚᱢ ᱨᱮ ᱡᱟᱦᱟᱱᱟᱜ ᱦᱩᱭᱩᱜ, ᱢᱮᱱᱠᱷᱟᱱ ᱯᱨᱚᱵᱷᱩ ᱴᱷᱮᱱ ᱫᱚ ᱱᱚᱣᱟ ᱟᱵᱚ ᱫᱚ ᱥᱟᱵ ᱠᱟᱛᱮ ᱵᱚᱱ ᱪᱟᱞᱟᱜᱼᱟ ᱡᱮ ᱤᱧ ᱫᱚ ᱢᱤᱢᱤᱫ ᱦᱚᱲ ᱠᱚ ᱥᱟᱶᱛᱮ ᱢᱤᱫᱴᱮᱡ ᱦᱤᱛ ᱯᱤᱨᱤᱛ ᱫᱩᱞᱟᱹᱲ ᱦᱤᱞ ᱢᱤᱞᱤᱧ ᱛᱟᱦᱮᱱ ᱟᱨ ᱡᱟᱨᱣᱟ ᱨᱮ ᱢᱮᱛᱟᱜ ᱢᱮ ᱯᱨᱚᱵᱷᱩ ᱴᱷᱮᱱ ᱥᱩᱨᱩᱜ ᱫᱚ ᱵᱟᱹᱧ ᱵᱟᱹᱜᱤᱭᱟ᱾ ᱛᱚ ᱱᱚᱣᱟ ᱠᱚᱵᱚᱱ ᱠᱟᱹᱢᱤ ᱠᱷᱟᱱ ᱯᱨᱚᱵᱷᱩ ᱟᱵᱚ ᱥᱟᱶᱛᱮ ᱡᱟᱣᱜᱮ ᱛᱟᱦᱮᱱᱟ ᱢᱮᱱᱛᱮ ᱥᱮ ᱵᱷᱚᱨ ᱟᱵᱚᱱᱟᱭ, ᱟᱹᱭᱩᱨ ᱵᱚᱱᱟᱭ᱾ ᱟᱨ ᱢᱮᱛᱟᱜ ᱢᱮ ᱢᱚᱬᱮᱭᱟᱜ ᱫᱚ ᱱᱚᱣᱟ ᱠᱟᱱᱟ, ᱟᱨ ᱚᱱᱟ ᱫᱚ ᱱᱚᱣᱟ ᱠᱟᱱᱟ, ᱯᱨᱚᱵᱷᱩ ᱨᱮᱱ ᱜᱚᱦᱟ ᱵᱚᱱ ᱦᱩᱭᱩᱜ ᱢᱟ᱾ ᱭᱟᱱᱤ ᱠᱤ ᱯᱟᱹᱦᱤᱞ ᱯᱟᱛᱨᱟᱥ 2 ᱦᱟᱹᱴᱤᱧ ᱨᱮᱭᱟᱜ 8-9 ᱠᱟᱹᱞᱤ ᱵᱚᱱ ᱯᱟᱲᱦᱟᱣᱟ᱾ ᱚᱸᱰᱮ ᱟᱭᱢᱟ ᱠᱟᱛᱷᱟ ᱢᱮᱱᱟᱜᱼᱟ᱾ ᱟᱨ ᱱᱚᱸᱰᱮ ᱫᱚ ᱢᱮᱛᱟᱜ ᱢᱮ ᱜᱚᱦᱟ ᱢᱤᱫ ᱠᱟᱛᱷᱟ ᱛᱮ ᱵᱚᱱ ᱜᱟᱞᱢᱟᱨᱟᱣ ᱮᱫᱟ, ᱚᱱᱟ ᱫᱚ ᱜᱚᱦᱟ ᱦᱩᱭᱩᱜ ᱡᱟᱹᱨᱩᱲ ᱛᱟᱵᱚᱱ᱾ ᱚᱸᱰᱮ ᱟᱭᱢᱟ ᱞᱮᱠᱟᱱᱟᱜ ᱢᱩᱥᱠᱤᱞᱟᱜ ᱢᱮᱱᱟᱜᱼᱟ, ᱢᱮᱱᱠᱷᱟᱱ ᱱᱚᱣᱟ ᱛᱟᱞᱟᱨᱮ ᱟᱵᱚ ᱜᱚᱦᱟ ᱞᱮᱠᱟ ᱛᱤᱸᱜᱩᱱ ᱟᱹᱰᱤ ᱡᱟᱹᱨᱩᱲ ᱠᱟᱱ ᱛᱟᱵᱚᱱᱟ, ᱱᱚᱢᱩᱱᱟ ᱞᱮᱠᱟ ᱟᱨ ᱜᱚᱦᱟ ᱞᱮᱠᱟ ᱛᱤᱸᱜᱩᱱ ᱟᱹᱰᱤ ᱡᱟᱹᱨᱩᱲ ᱠᱟᱱ ᱛᱟᱵᱚᱱᱟ᱾ ᱟᱨ ᱛᱩᱨᱩᱭᱟᱜ ᱫᱚ ᱱᱚᱣᱟ ᱨᱮᱵᱚᱱ ᱧᱮᱞ ᱠᱟᱱᱟ, ᱢᱮᱛᱟᱜ ᱢᱮ ᱢᱟᱨᱠ ᱵᱷᱟᱜᱮ ᱥᱚᱢᱵᱟᱫ 2 ᱦᱟᱹᱴᱤᱧ ᱨᱮᱭᱟᱜ 21 ᱠᱟᱹᱞᱤ ᱨᱮ ᱚᱞ ᱟᱠᱟᱱᱟ ᱱᱚᱝᱠᱟ, ᱱᱟᱣᱟ ᱠᱤᱪᱨᱤᱡ ᱫᱚ ᱢᱟᱨᱮ ᱠᱤᱪᱨᱤᱡ ᱥᱟᱶᱛᱮ ᱟᱞᱚᱯᱮ ᱠᱟᱱᱛᱷᱟ ᱡᱟᱞᱟᱫ᱾ ᱭᱟᱱᱤ ᱠᱤ ᱢᱟᱨᱮ ᱡᱤᱵᱚᱱ ᱥᱟᱶᱛᱮ ᱱᱟᱣᱟ ᱡᱤᱵᱚᱱ ᱟᱞᱚᱵᱚᱱ ᱠᱟᱱᱛᱷᱟ ᱡᱟᱞᱟᱫ ᱢᱟ᱾ ᱡᱩᱫᱤ ᱢᱟᱨᱮᱭᱟᱜ ᱦᱚᱸᱵᱚᱱ ᱟᱵᱚ ᱥᱟᱶᱛᱮ ᱢᱮᱱᱟᱜᱼᱟ, ᱱᱟᱣᱟᱱᱟᱜ ᱡᱤᱵᱚᱱ ᱦᱚᱸ ᱟᱵᱚ ᱥᱟᱶᱛᱮ ᱢᱮᱱᱟᱜᱼᱟ, ᱛᱚᱵᱮ ᱵᱟᱱᱟᱨ ᱡᱤᱵᱚᱱ ᱡᱩᱫᱤ ᱟᱵᱚ ᱥᱟᱶᱛᱮ ᱛᱟᱦᱮᱱᱟ, ᱛᱚᱵᱮ ᱫᱚ ᱢᱮᱛᱟᱜ ᱢᱮ ᱱᱟᱣᱟ ᱡᱤᱵᱚᱱ ᱫᱚᱭ ᱚᱨ ᱵᱟᱹᱲᱤᱡᱟ ᱟᱨ ᱵᱮᱨᱵᱟᱫᱟ᱾ ᱟᱢᱟᱜ ᱱᱟᱣᱟ ᱡᱤᱵᱚᱱ, ᱱᱟᱣᱟ ᱦᱩᱫᱤᱥ ᱵᱤᱪᱟᱹᱨ ᱫᱚᱭ ᱵᱮᱨᱵᱟᱫ ᱛᱟᱢᱟ᱾ ᱟᱨ ᱚᱱᱟ ᱵᱮᱨᱵᱟᱫ ᱜᱮ ᱟᱢ ᱫᱚ ᱢᱮᱛᱟᱜ ᱢᱮ ᱟᱹᱰᱤ ᱞᱮᱠᱟᱱᱟᱜ ᱢᱩᱥᱠᱤᱞ ᱨᱮᱭᱟᱜ ᱠᱟᱜᱟᱨ ᱨᱮ ᱯᱟᱲᱟᱣ ᱦᱚᱪᱚ ᱢᱮᱭᱟ᱾ ᱛᱚ ᱚᱱᱟ ᱤᱭᱟᱹᱛᱮ ᱢᱟᱨᱮ ᱡᱤᱭᱚᱱ, ᱢᱟᱨᱮ ᱦᱩᱫᱤᱥ ᱵᱤᱪᱟᱹᱨ, ᱢᱟᱨᱮ ᱠᱟᱹᱢᱤ ᱠᱟᱹᱥᱱᱤ, ᱢᱟᱨᱮ ᱪᱚᱞᱚᱱ ᱪᱚᱦᱚᱸᱠ, ᱚᱞᱚᱝ ᱯᱷᱚᱞᱚᱝ ᱫᱟᱬᱟᱱ, ᱪᱮᱫ ᱠᱚᱪᱚ ᱜᱩᱱ ᱟᱢᱨᱮ ᱛᱟᱦᱮᱸ ᱠᱟᱱᱟ᱾ ᱦᱩᱭ ᱫᱟᱲᱮᱭᱟᱜᱼᱟ ᱟᱢ ᱫᱚ ᱚᱠᱟᱴᱟᱜ ᱫᱷᱟᱹᱨᱛᱤ ᱨᱮᱭᱟᱜ ᱨᱤᱡᱽᱨᱚᱝ ᱨᱮ ᱡᱤᱭᱚᱱᱮᱢ ᱠᱷᱟᱸᱰᱟᱣ ᱠᱟᱱ ᱛᱟᱦᱮᱸ ᱠᱟᱱᱟ, ᱢᱮᱱᱠᱷᱟᱱ ᱚᱱᱟ ᱠᱚ ᱥᱟᱱᱟᱢ ᱡᱤᱭᱚᱱ ᱵᱟᱹᱜᱤᱭᱟᱜ ᱢᱮ, ᱚᱱᱟ ᱢᱟᱨᱮᱭᱟᱜ ᱡᱤᱭᱚᱱ ᱜᱮ ᱵᱟᱹᱜᱤᱭᱟᱜ ᱢᱮ, ᱱᱟᱣᱟ ᱡᱤᱭᱚᱱ ᱟᱯᱱᱟᱨ ᱡᱚᱝ ᱢᱮ᱾ ᱯᱨᱚᱵᱷᱩ ᱤᱥᱚᱨ ᱱᱚᱣᱟ ᱚᱠᱟᱭ ᱜᱚᱜ ᱟᱠᱟᱣᱟᱫ ᱢᱮ, ᱚᱱᱟ ᱫᱚ ᱡᱟᱹᱨᱩᱲ ᱯᱨᱚᱵᱷᱩ ᱤᱥᱚᱨ ᱟᱢ ᱥᱟᱶᱛᱮ ᱯᱩᱨᱟᱹ 2022 ᱨᱮ ᱱᱟᱣᱟ ᱡᱤᱭᱚᱱ ᱱᱟᱢᱛᱮ ᱯᱨᱚᱵᱷᱩᱭ ᱟᱹᱭᱩᱨ ᱢᱮᱭᱟ ᱥᱤᱧ ᱞᱟᱭ ᱧᱤᱫᱟᱹ ᱞᱟᱭ, ᱟᱨ ᱵᱷᱚᱨ ᱟᱨ ᱥᱟᱹᱭ ᱢᱟ ᱟᱢ ᱟᱨ ᱟᱢ ᱜᱷᱟᱨᱚᱸᱡᱽ ᱨᱮᱱ ᱠᱚ, ᱟᱢ ᱨᱮᱱ ᱜᱤᱫᱟᱹᱨ ᱯᱤᱫᱟᱹᱨ ᱠᱚ, ᱟᱢᱟᱜ ᱜᱷᱟᱨᱚᱸᱡᱽ ᱨᱮᱱ ᱢᱮᱱᱟᱜ ᱠᱚ ᱜᱚ ᱵᱟᱵᱟ ᱠᱚ, ᱵᱚᱭᱦᱟ ᱢᱤᱥᱨᱟ ᱠᱚ, ᱥᱚᱢᱟᱡᱽ ᱨᱮᱱ ᱢᱮᱱᱟᱜ ᱠᱚ ᱟᱢ ᱨᱮᱱ ᱡᱚᱛᱚ ᱯᱮᱲᱟ ᱯᱨᱚᱵᱷᱩ ᱠᱚ, ᱟᱨ ᱢᱟᱹᱱᱰᱤ ᱨᱮ ᱢᱮᱱᱟᱜ ᱠᱚ ᱟᱢ ᱨᱮᱱ ᱜᱟᱛᱮ ᱵᱷᱟᱹᱭ ᱵᱷᱟᱹᱭᱟᱹᱛᱤ ᱠᱚ, ᱡᱚᱛᱚ ᱠᱚ ᱵᱷᱚᱨ ᱟᱯᱮᱭᱟ, ᱵᱷᱚᱨ ᱟᱠᱚᱣᱟᱭ᱾ ᱫᱤᱥᱚᱢᱮ ᱵᱷᱚᱨᱟᱜᱼᱟ, ᱥᱚᱢᱟᱡᱮ ᱵᱷᱚᱨᱟᱜᱼᱟ, ᱟᱛᱳ ᱴᱚᱞᱟᱭ ᱵᱷᱚᱨᱟᱜᱼᱟ, ᱟᱨ ᱢᱮᱛᱟᱜ ᱢᱮ ᱟᱢᱟᱜ ᱡᱚᱛᱚ ᱠᱟᱹᱢᱤ ᱠᱟᱹᱥᱱᱤ, ᱟᱵᱚᱣᱟᱜ ᱡᱚᱛᱚ ᱠᱟᱹᱢᱤ ᱠᱟᱹᱥᱱᱤ ᱵᱷᱚᱨᱟ ᱛᱟᱵᱚᱱᱟ, ᱥᱟᱹᱦᱤ ᱛᱟᱵᱚᱱᱟ, ᱟᱹᱭᱩᱨ ᱵᱚᱱᱟ, ᱥᱤᱧ ᱞᱟᱭ ᱧᱤᱫᱟᱹ ᱞᱟᱭ᱾ ᱚᱱᱟ ᱤᱭᱟᱹᱛᱮ ᱤᱥᱚᱨᱟᱜ ᱱᱚᱣᱟ ᱠᱚ ᱠᱟᱛᱷᱟ ᱞᱮᱠᱟᱛᱮ ᱟᱵᱚ ᱫᱚᱵᱚᱱ ᱛᱟᱲᱟᱢ ᱞᱮᱠᱷᱟᱱ ᱤᱥᱚᱨ ᱫᱚ ᱱᱟᱣᱟ ᱨᱟᱫᱟ ᱛᱮ ᱟᱵᱚ ᱥᱟᱶᱛᱮ ᱟᱭᱟᱜ ᱠᱟᱹᱢᱤ ᱡᱚ ᱵᱟᱦᱟ ᱚᱪᱚᱭ ᱛᱟᱵᱚᱱᱟ᱾ ᱟᱹᱰᱤ ᱟᱹᱰᱤ ᱥᱟᱨᱦᱟᱣ ᱱᱚᱣᱟ ᱥᱚᱢᱟᱡᱽ ᱥᱟᱶᱛᱟ ᱵᱟᱜᱽᱣᱟᱱ ᱪᱮᱱᱮᱞ ᱜᱨᱩᱯ ᱥᱮᱫ ᱠᱷᱚᱱ ᱱᱚᱣᱟ ᱢᱮᱥᱮᱡᱽ ᱯᱮ ᱧᱮᱞ ᱠᱟᱜ ᱤᱭᱟᱹᱛᱮ ᱟᱹᱰᱤ ᱟᱹᱰᱤ ᱡᱚᱦᱟᱨ ᱟᱨ ᱥᱟᱨᱦᱟᱣ ᱞᱮ ᱮᱢᱟ ᱯᱮ ᱠᱟᱱᱟ᱾ ᱟᱫᱚ ᱦᱩᱰᱤᱧ ᱢᱟᱪᱷᱟ ᱱᱮᱦᱚᱨ ᱞᱮ ᱫᱚᱦᱚ ᱠᱟᱜ ᱠᱟᱱᱟ, ᱟᱫᱚᱢ ᱦᱚᱲ ᱯᱟᱥᱮᱡ ᱱᱚᱣᱟ ᱵᱷᱤᱰᱤᱭᱳ ᱧᱮᱞ ᱠᱚᱨᱮ ᱯᱮ ᱱᱟᱣᱟ ᱜᱮ ᱛᱟᱵᱚᱱᱟ᱾ ᱟᱫᱚ ᱱᱚᱣᱟ ᱵᱷᱤᱰᱤᱭᱳ ᱟᱨᱦᱚᱸ ᱞᱮ ᱟᱯᱞᱳᱰ ᱵᱟᱲᱟᱣ ᱠᱟᱜᱼᱟ ᱚᱱᱠᱟ ᱜᱮ᱾ ᱟᱫᱚ ᱟᱞᱮᱭᱟᱜ ᱪᱮᱱᱮᱞ ᱵᱷᱤᱡᱤᱴ ᱛᱟᱵᱚᱱ ᱯᱮ, ᱦᱤᱡᱩᱜ ᱛᱟᱵᱚᱱ ᱯᱮ ᱟᱨ ᱧᱮᱞ ᱛᱟᱵᱚᱱ ᱯᱮ, ᱟᱭᱢᱟ ᱢᱚᱡᱽ ᱢᱚᱡᱽ ᱵᱷᱤᱰᱤᱭᱳ ᱠᱚ ᱢᱮᱱᱟᱜ ᱵᱟᱲᱟ ᱛᱟᱵᱚᱱᱟ᱾ ᱟᱨ ᱱᱮᱦᱚᱨ ᱛᱟᱦᱮᱱ ᱠᱟᱱᱟ, ᱱᱚᱣᱟ ᱥᱚᱢᱟᱡᱽ ᱥᱟᱶᱛᱟ ᱵᱟᱜᱽᱣᱟᱱ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱜᱷᱟᱱᱴᱤ ᱵᱚᱴᱚᱱ ᱡᱚᱴᱮᱫ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱠᱚᱢᱮᱱᱴ ᱦᱚᱸ ᱠᱚᱢᱮᱱᱴ ᱛᱟᱵᱚᱱ ᱯᱮ, ᱡᱮ ᱚᱱᱟ ᱞᱮᱠᱟ ᱥᱩᱡᱷᱟᱣ ᱧᱟᱢ ᱠᱟᱛᱮ ᱞᱟᱦᱟ ᱥᱮᱱᱟᱜ ᱵᱷᱤᱰᱤᱭᱳ ᱠᱚᱞᱮ ᱵᱮᱱᱟᱣ ᱤᱫᱤ ᱛᱟᱵᱚᱱᱟ᱾ ᱟᱨ ᱚᱱᱠᱟᱜᱮ ᱵᱷᱤᱰᱤᱭᱳ ᱠᱚ ᱧᱮᱞ ᱤᱫᱤ ᱞᱟᱹᱜᱤᱫ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ᱾ ᱡᱚᱛᱚ ᱠᱚ ᱤᱥᱚᱨ ᱵᱷᱚᱨ ᱟᱯᱮ ᱢᱟ ᱱᱟᱣᱟ ᱵᱚᱪᱷᱚᱨ ᱨᱮ ᱡᱚᱛᱚ ᱠᱚ ᱟᱨᱦᱚᱸ ᱢᱤᱫ ᱫᱚᱢ ᱡᱤᱥᱩ ᱢᱟᱨᱟᱝ᱾